ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱲ ᱥᱚᱢᱟᱡᱽ ᱤᱭᱩᱴᱩᱵᱽ ᱪᱮᱱᱮᱞ ᱨᱮ᱾ ᱛᱤᱦᱤᱧ ᱫᱚ ᱩᱱᱠᱩ ᱞᱟᱹᱜᱤᱫ ᱵᱷᱤᱰᱤᱭᱳ ᱠᱟᱱᱟ ᱡᱟᱦᱟᱸᱭ ᱫᱚ ᱠᱩᱲᱤ ᱜᱤᱫᱽᱨᱟᱹ ᱢᱮᱱᱟᱜ ᱠᱚᱣᱟ, ᱚᱞᱚᱜ ᱯᱟᱲᱦᱟᱜ ᱠᱩᱲᱤ ᱜᱤᱫᱽᱨᱟᱹ ᱠᱚ ᱢᱮᱱᱟᱜ ᱠᱚᱣᱟ ᱟᱨ ᱚᱠᱚᱭ ᱠᱚᱠᱚ ᱪᱟᱹᱠᱨᱤ ᱠᱟᱱᱟ᱾ ᱠᱟᱨᱚᱱ ᱪᱮᱫᱟᱜ ᱥᱮ ᱮᱥᱴᱤ ᱨᱤᱡᱟᱨᱵᱷᱮᱥᱚᱱ ᱛᱮ ᱛᱤᱱᱟᱹᱜ ᱟᱹᱫᱤᱵᱟᱹᱥᱤ ᱠᱩᱲᱤ ᱠᱚ ᱪᱟᱹᱠᱨᱤ ᱠᱟᱱ ᱛᱟᱵᱚᱱᱟ, ᱡᱟᱹᱥᱛᱤ ᱠᱷᱚᱡ ᱡᱟᱹᱥᱛᱤ ᱠᱟᱭ ᱛᱮᱜᱮ, ᱡᱚᱛᱚ ᱦᱚᱲ ᱫᱚ ᱵᱟᱹᱧ ᱢᱮᱱᱫᱟ, ᱢᱮᱱᱠᱷᱟᱱ ᱰᱷᱮᱨ ᱵᱷᱟᱜᱽ ᱠᱚᱜᱮ ᱥᱟᱶᱛᱟ ᱥᱚᱢᱟᱡᱽ ᱥᱮ ᱮᱥᱴᱤ ᱨᱤᱡᱟᱨᱵᱷᱮᱥᱚᱱ ᱨᱮᱭᱟᱜ ᱫᱟᱭᱟ ᱢᱟᱭᱟ ᱵᱟᱹᱱᱩᱜ ᱛᱟᱠᱚᱣᱟ᱾ ᱮᱥᱴᱤ ᱨᱤᱡᱟᱨᱵᱷᱮᱥᱚᱱ ᱛᱮᱠᱚ ᱪᱟᱹᱠᱨᱤ ᱠᱟᱱᱟ, ᱢᱮᱱᱠᱷᱟᱱ ᱚᱱᱟ ᱥᱚᱢᱟᱡᱽ ᱨᱮ, ᱟᱡ ᱚᱠᱟ ᱥᱚᱢᱟᱡᱽ ᱠᱷᱚᱱ ᱦᱮᱡ ᱟᱠᱟᱱᱟ, ᱚᱱᱟ ᱥᱚᱢᱟᱡᱽ ᱨᱮ ᱫᱟᱭᱟ ᱢᱟᱭᱟ ᱵᱟᱹᱱᱩᱜ ᱛᱟᱠᱚᱣᱟ, ᱫᱩᱞᱟᱹᱲ ᱵᱟᱹᱱᱩᱜ ᱛᱟᱠᱚᱣᱟ᱾ ᱪᱮᱫ ᱞᱮᱠᱟ ᱟᱵᱚ ᱥᱟᱶᱛᱟ ᱥᱚᱢᱟᱡᱽ ᱨᱮᱱ ᱥᱮ ᱵᱟᱝ ᱩᱨᱟᱹᱣ ᱥᱚᱢᱟᱡᱽ ᱨᱮᱱ ᱦᱚᱲᱟᱜ ᱠᱟᱛᱷᱟ ᱵᱚᱱ ᱢᱮᱱ ᱞᱮᱠᱷᱟᱡ, ᱡᱮ ᱮᱥᱴᱤ ᱨᱤᱡᱟᱨᱵᱷᱮᱥᱚᱱ ᱛᱮ ᱮᱥᱴᱤ ᱠᱟᱱᱟᱭ, ᱢᱟᱱᱮ ᱥᱟᱱᱛᱟᱲ ᱠᱟᱱᱟᱭ, ᱚᱱᱟᱛᱮ ᱮᱥᱴᱤ ᱨᱤᱡᱟᱨᱵᱷᱮᱥᱚᱱᱮ ᱧᱟᱢ ᱠᱟᱫᱟ, ᱩᱨᱟᱹᱣ ᱠᱟᱱᱟᱭ, ᱚᱱᱟᱛᱮ ᱮᱥᱴᱤ ᱨᱤᱡᱟᱨᱵᱷᱮᱥᱚᱱ ᱠᱷᱚᱱ ᱪᱟᱹᱠᱨᱤ ᱠᱟᱱᱟᱭ᱾ ᱟᱨ ᱩᱱᱠᱩ ᱠᱚᱣᱟᱜ ᱰᱷᱮᱨ ᱵᱷᱟᱜᱽ, ᱢᱟᱱᱮ ᱡᱚᱛᱚ ᱠᱩᱲᱤ ᱜᱤᱫᱽᱨᱟᱹ ᱫᱚ, ᱡᱚᱛᱚ ᱪᱟᱹᱠᱨᱤ ᱵᱟᱞᱟ ᱠᱩᱲᱤ ᱜᱤᱫᱽᱨᱟᱹ ᱠᱚ ᱚᱱᱠᱟᱱᱟᱜ ᱚᱱᱟ ᱫᱚ ᱵᱟᱹᱧ ᱢᱮᱱᱫᱟᱹᱧ, ᱢᱮᱱᱠᱷᱟᱱ ᱰᱷᱮᱨ ᱵᱷᱟᱜᱽ ᱪᱟᱹᱠᱨᱤ ᱵᱟᱞᱟ ᱠᱩᱲᱤ ᱠᱚᱜᱮ, ᱢᱟᱱᱮ ᱟᱠᱚᱣᱟᱜ ᱥᱚᱢᱟᱡᱽ ᱛᱚᱠᱷᱚᱱ ᱵᱟᱠᱚ ᱠᱩᱥᱤᱭᱟᱜᱼᱟ, ᱛᱚᱠᱷᱚᱱ ᱫᱤᱠᱩ ᱞᱮᱠᱟ ᱠᱚ ᱠᱷᱚᱡᱚᱜᱚᱜᱼᱟ ᱠᱚ, ᱛᱚᱠᱷᱚᱱ ᱦᱟᱭᱟᱨ ᱠᱟᱥᱴ ᱞᱮᱠᱟ ᱠᱚ ᱠᱷᱚᱡᱚᱜᱚᱜᱼᱟ ᱠᱚ᱾ ᱱᱚᱣᱟ ᱫᱚ ᱢᱟᱱᱮ ᱢᱤᱫ ᱨᱚᱠᱚᱢ ᱛᱮᱵᱚᱱ ᱢᱮᱱ ᱞᱮᱠᱷᱟᱡ ᱫᱚ ᱱᱚᱣᱟ ᱫᱚ ᱟᱹᱰᱤ ᱵᱟᱹᱲᱤᱡ ᱜᱮ ᱩᱱᱠᱩᱣᱟᱜ ᱪᱤᱱᱛᱟᱹ ᱫᱷᱟᱨᱟ ᱠᱟᱱᱟ᱾ ᱢᱤᱫ ᱨᱚᱠᱚᱢ ᱫᱚ ᱵᱟᱝ, ᱯᱩᱨᱟᱹᱯᱩᱨᱤ ᱜᱮ ᱱᱚᱣᱟ ᱫᱚ ᱩᱱᱠᱩᱣᱟᱜ ᱵᱟᱹᱲᱤᱡ ᱪᱤᱱᱛᱟᱹ ᱫᱷᱟᱨᱟ ᱠᱟᱱᱟ᱾ ᱟᱨ ᱛᱮᱦᱮᱧ ᱡᱟᱦᱟᱸ ᱫᱚ ᱨᱩᱯᱟ ᱛᱤᱨᱠᱤᱭᱟᱜ ᱜᱷᱚᱴᱚᱱᱟ ᱵᱚᱱ ᱧᱮᱞ ᱠᱮᱫᱟ ᱵᱚᱱ, ᱨᱩᱯᱟ ᱛᱤᱨᱠᱤᱭᱟᱜ ᱵᱮᱯᱟᱨ ᱛᱮ ᱤᱧ ᱡᱟᱦᱟᱸᱴᱟᱜ ᱵᱷᱤᱰᱤᱭᱳᱧ ᱵᱮᱱᱟᱣ ᱞᱮᱫ, ᱚᱱᱟᱨᱮ ᱟᱭᱢᱟ ᱦᱚᱲᱟᱜ ᱠᱚᱢᱮᱱᱴᱥ ᱟᱭᱢᱟ ᱨᱚᱠᱚᱢ ᱛᱟᱦᱮᱸ ᱠᱟᱱᱟ᱾ ᱚᱱᱟ ᱵᱷᱤᱛᱨᱤ ᱨᱮ ᱠᱚᱢᱮᱱᱴᱥ, ᱤᱧ ᱵᱟᱹᱲᱤᱡᱟᱜ ᱠᱚᱢᱮᱱᱴᱥ ᱟᱨ ᱵᱟᱹᱧ ᱞᱟᱹᱭᱟ ᱰᱷᱮᱨ ᱫᱚ, ᱛᱚᱵᱮ ᱢᱤᱫᱴᱮᱡ ᱵᱟᱨᱭᱟ ᱠᱚᱢᱮᱱᱴᱥ ᱤᱧ ᱞᱟᱹᱭᱮᱫ ᱟᱹᱧ, ᱡᱟᱦᱟᱸ ᱫᱚ ᱜᱟᱱᱚᱜ ᱞᱮᱠᱟᱱᱟᱜ ᱠᱚᱢᱮᱱᱴᱥ᱾ ᱡᱮ ᱢᱮᱱᱟ ᱠᱚ ᱨᱩᱯᱟ ᱛᱤᱨᱠᱤ ᱫᱚ ᱡᱮᱦᱮᱛᱩ ᱮᱥᱴᱤ ᱠᱷᱚᱱᱮ ᱨᱤᱡᱟᱨᱵᱷᱮᱥᱚᱱ ᱠᱟᱛᱮ ᱪᱟᱹᱠᱨᱤ ᱠᱟᱱᱟ ᱟᱨ ᱟᱹᱫᱤᱵᱟᱹᱥᱤ ᱠᱩᱲᱤ ᱠᱟᱱᱟᱭ, ᱟᱨ ᱩᱱᱤ ᱫᱚ ᱡᱟᱦᱟᱸᱭ ᱫᱤᱠᱩ ᱠᱚᱲᱟ ᱥᱚᱸᱜᱮ ᱞᱟᱭᱤᱱᱮ ᱢᱟᱨᱟᱣ ᱮᱫᱟ, ᱢᱟᱱᱮ ᱩᱱᱤ ᱫᱚ ᱥᱩᱭᱥᱟᱭᱤᱰ ᱱᱟᱭ, ᱚᱱᱟ ᱫᱚ ᱵᱷᱟᱜᱮ ᱰᱤᱥᱤᱥᱚᱱ ᱠᱟᱱ ᱛᱟᱭᱟ᱾ ᱦᱚᱸ ᱱᱚᱝᱠᱟ, ᱢᱟᱱᱮ ᱟᱨ ᱥᱟᱶᱛᱟ, ᱚᱠᱚᱭᱟᱜ ᱠᱚᱢᱮᱱᱴᱥ ᱫᱚ ᱦᱩᱭᱩᱜ ᱠᱟᱱᱟ ᱡᱮ ᱥᱟᱶᱛᱟ ᱥᱚᱢᱟᱡᱽ ᱪᱮᱛᱟᱱ ᱨᱮ ᱩᱱᱤᱭᱟᱜ ᱫᱟᱭᱟ ᱢᱟᱭᱟ ᱵᱟᱹᱱᱩᱜ ᱛᱟᱭᱟ, ᱟᱹᱫᱤᱵᱟᱹᱥᱤ ᱪᱮᱛᱟᱱ ᱨᱮ ᱫᱟᱭᱟ ᱢᱟᱭᱟ ᱵᱟᱹᱱᱩᱜ ᱛᱟᱭᱟ, ᱥᱚᱢᱟᱡᱽ ᱨᱮᱭᱟᱜ ᱫᱟᱭᱟ ᱢᱟᱭᱟ ᱵᱟᱹᱱᱩᱜ ᱛᱟᱭᱟ, ᱫᱤᱠᱩ ᱠᱚᱲᱟ ᱫᱚ ᱯᱚᱴᱟᱣ ᱞᱮ ᱪᱟᱞᱟᱣ ᱠᱟᱱᱟ, ᱵᱷᱟᱹᱜᱤ ᱟᱠᱟᱱᱟᱭ᱾ ᱦᱚᱸ ᱱᱚᱝᱠᱟ, ᱢᱟᱱᱮ ᱠᱤᱪᱷᱩ ᱠᱤᱪᱷᱩ ᱦᱚᱲᱟᱜ ᱤᱭᱟᱹ ᱫᱚ, ᱢᱟᱱᱮ ᱠᱚᱢᱮᱱᱴᱥ ᱫᱚ ᱟᱹᱰᱤ ᱱᱮᱜᱮᱴᱤᱵᱷ ᱜᱮ ᱧᱮᱞᱚᱜᱚᱜ ᱠᱟᱱᱟ, ᱡᱟᱦᱟᱸ ᱫᱚ ᱯᱟᱥᱮᱡ ᱩᱱᱠᱩᱣᱟᱜ ᱠᱚᱢᱮᱱᱴᱥ ᱧᱮᱞ ᱠᱟᱛᱮ ᱥᱮ ᱩᱱᱠᱩ ᱠᱚᱢᱮᱱᱴᱥ ᱮᱫ ᱠᱟᱱ ᱠᱚ, ᱩᱱᱠᱩᱣᱟᱜ ᱤᱭᱟᱹ ᱠᱟᱛᱮ ᱫᱚ ᱯᱟᱥᱮᱡ ᱨᱩᱯᱟ ᱛᱤᱨᱠᱤ ᱫᱚ ᱱᱤᱛ ᱦᱚᱸ ᱯᱟᱥᱮᱡ ᱥᱟᱱᱛᱤ ᱫᱚ ᱵᱟᱭ ᱧᱟᱢ ᱫᱟᱭ, ᱡᱟᱦᱟᱸ ᱫᱚ ᱩᱱᱤ ᱵᱟᱹᱲᱤᱡ ᱮ ᱠᱟᱹᱢᱤᱭᱮᱫ ᱠᱟᱱ ᱛᱟᱦᱮᱱᱟ᱾ ᱟᱨ ᱚᱠᱚᱭ ᱫᱚᱠᱚ ᱢᱮᱱᱮᱫ ᱠᱟᱱ ᱛᱟᱦᱮᱱᱟ ᱜᱚᱡ ᱟᱠᱟᱫᱮ ᱨᱮᱦᱚᱸᱭ ᱥᱮ ᱢᱟᱰᱟᱨ ᱟᱠᱟᱫᱮ ᱨᱮᱦᱚᱸᱭ ᱟᱨ ᱥᱩᱭᱥᱟᱭᱤᱰ ᱟᱠᱟᱱ ᱨᱮᱦᱚᱸ ᱫᱚ ᱩᱱᱤ ᱫᱚ ᱴᱷᱤᱠ ᱜᱮᱠᱚ ᱠᱚᱨᱟᱣ ᱟᱠᱟᱫᱮᱭᱟ᱾ ᱪᱮᱫᱟᱜ ᱟᱹᱫᱤᱵᱟᱹᱥᱤ ᱠᱚᱲᱟ ᱫᱚ ᱪᱮᱫ ᱵᱟᱭ ᱧᱟᱢ ᱞᱮᱫ ᱠᱚᱣᱟ? ᱟᱹᱫᱤᱵᱟᱹᱥᱤ ᱠᱚᱲᱟ ᱥᱚᱸᱜᱮ ᱪᱮᱫ ᱞᱟᱭᱤᱱ ᱵᱟᱭ ᱢᱟᱨᱟᱣ ᱫᱟᱲᱮᱭᱟᱜᱼᱟ? ᱪᱮᱫ ᱟᱹᱫᱤᱵᱟᱹᱥᱤ ᱠᱚᱲᱟ ᱫᱚ ᱪᱮᱫ ᱵᱟᱠᱚ ᱟᱹᱥᱩᱞ ᱫᱟᱲᱮ ᱠᱮᱭᱟ? ᱟᱨ ᱪᱮᱫ ᱥᱮ ᱵᱟᱝ ᱚᱠᱚᱭᱟᱜ ᱠᱚᱢᱮᱱᱴᱥ ᱫᱚ ᱱᱚᱝᱠᱟ ᱦᱚᱸ ᱛᱟᱦᱮᱸ ᱠᱟᱱᱟ, ᱪᱮᱫ ᱟᱹᱫᱤᱵᱟᱹᱥᱤ ᱠᱚᱲᱟ ᱥᱮ ᱩᱨᱟᱹᱣ ᱠᱚᱲᱟ ᱫᱚ ᱪᱮᱫ ᱩᱱᱠᱩ ᱫᱚ ᱫᱩᱞᱟᱹᱲ ᱫᱩᱯᱞᱟᱹᱲᱚᱜ ᱫᱚ ᱪᱮᱫ ᱵᱟᱠᱚ ᱵᱟᱲᱟᱭᱟ? ᱪᱮ ᱩᱱᱠᱩ ᱫᱚ ᱪᱮᱫ ᱵᱟᱹᱦᱩ ᱠᱚᱫᱚ ᱫᱩᱞᱟᱹᱲ ᱫᱚ ᱵᱟᱠᱚ ᱵᱟᱰᱟᱭᱟ? ᱢᱟᱱᱮ ᱦᱚᱸᱜᱼᱚ ᱱᱚᱝᱠᱟᱱᱟᱜ ᱠᱚᱢᱮᱱᱴᱥ ᱛᱟᱦᱮᱸ ᱠᱟᱱᱟ᱾ ᱟᱫᱚ ᱚᱱᱟ ᱞᱟᱹᱜᱤᱫ ᱛᱤᱧ ᱢᱮᱱᱟ, ᱚᱠᱚᱭ ᱠᱚ ST reservation ᱠᱷᱚᱡ ᱟᱹᱫᱤᱵᱟᱹᱥᱤ ᱠᱩᱲᱤ ᱯᱮ ᱪᱟᱹᱠᱨᱤᱭᱮᱫ ᱯᱮ ᱛᱟᱵᱚᱱᱟᱯᱮ, ᱟᱨ ᱥᱮ ᱚᱠᱚᱭ ᱠᱚ ᱠᱩᱲᱤ ᱯᱮ ᱚᱞᱚᱜ ᱯᱟᱲᱦᱟᱜ ᱠᱟᱱ ᱛᱟᱵᱚᱱᱟᱯᱮ ᱪᱟᱹᱠᱨᱤ ᱞᱟᱹᱜᱤᱫ, ᱟᱨ ᱯᱮ ᱪᱟᱹᱠᱨᱤ ᱯᱮ ᱧᱟᱢᱟ ᱱᱟᱦᱟᱜ, ᱟᱯᱮ ᱫᱚ ᱚᱠᱟ ᱠᱚᱢᱤᱭᱩᱱᱤᱴᱤ ᱠᱷᱚᱱ, ᱚᱠᱟ ᱥᱟᱶᱛᱟ ᱠᱷᱚᱡ ᱯᱮ ᱨᱟᱠᱟᱵ ᱦᱤᱡᱩᱜ ᱠᱟᱱᱟ, ᱚᱱᱟ ᱥᱟᱶᱛᱟ ᱨᱮᱭᱟᱜ ᱫᱩᱞᱟᱹᱲ ᱫᱚ ᱫᱚᱦᱚᱭ ᱛᱟᱯᱮ, ᱟᱨ ᱚᱱᱟ ᱥᱚᱢᱟᱡᱽ ᱨᱮᱭᱟᱜ ᱯᱚᱨᱤᱠᱟᱴᱷᱟᱢᱳ ᱠᱮᱴᱮᱡ ᱨᱮᱭᱟᱜ ᱵᱮᱵᱚᱥᱛᱷᱟ ᱦᱟᱛᱟᱣ ᱛᱟᱵᱚᱱ ᱯᱮ᱾ ᱢᱮᱱᱠᱷᱟᱱ ᱫᱤᱠᱩ ᱠᱚᱲᱟ ᱥᱚᱸᱜᱮ ᱫᱚ ᱱᱚᱝᱠᱟ ᱟᱞᱚᱯᱮ ᱞᱟᱭᱤᱱ ᱯᱮ ᱞᱟᱜᱟᱣ ᱛᱟᱵᱚᱱᱟ, ᱟᱨ ᱟᱞᱚᱯᱮ ᱵᱟᱯᱞᱟᱜᱼᱟ, ᱫᱤᱠᱩ ᱠᱚᱲᱟ ᱫᱚ ᱟᱞᱚᱯᱮ ᱵᱟᱯᱞᱟ ᱠᱚᱣᱟ᱾ ᱡᱟᱦᱟᱸᱭ ᱚᱞᱚᱜ ᱯᱟᱲᱦᱟᱜ ᱠᱚᱲᱟ ᱠᱚᱜᱮ ᱵᱮᱠᱟᱨ ᱠᱚᱲᱟ ᱵᱟᱯᱞᱟ ᱠᱚᱯᱮ, ᱮᱱᱠᱷᱟᱱ ᱥᱚᱢᱟᱡᱽ ᱩᱛᱱᱟᱹᱣ ᱨᱟᱠᱟᱵᱚᱜᱼᱟ, ᱰᱮᱵᱷᱞᱚᱯᱚᱜᱼᱟ ᱚᱱᱟ ᱥᱚᱢᱟᱡᱽ᱾ ᱟᱨ ᱫᱤᱠᱩ ᱠᱚᱲᱟ ᱴᱷᱮᱡ ᱯᱮ ᱡᱟᱶᱟᱭᱚᱜ ᱠᱟᱱᱟ, ᱫᱤᱠᱩ ᱠᱚᱲᱟ ᱴᱷᱮᱡ ᱞᱟᱭᱤᱱ ᱢᱟᱨᱟᱣ ᱠᱟᱛᱮ ᱯᱮ ᱛᱟᱦᱮᱱᱚᱜ ᱠᱟᱱᱟ, ᱛᱟᱦᱚᱞᱮ ᱠᱷᱟᱱ ᱫᱚ ᱱᱚᱣᱟ ᱫᱚ ᱢᱤᱫᱴᱮᱱ ᱚᱱᱟ ST reservation ᱠᱷᱚᱡ ᱡᱟᱦᱟᱸᱢ ᱪᱟᱞᱟᱣ ᱟᱠᱟᱱ, ᱚᱱᱟ ST reservation ᱫᱚ ᱟᱢᱟᱜ ᱵᱟᱹᱲᱤᱡᱚᱜ ᱠᱟᱱᱟ᱾ ᱚᱱᱟ ᱨᱮᱭᱟᱜ ᱡᱟᱦᱟᱸ ᱢᱟᱱᱱᱚᱛᱟ ᱛᱟᱦᱮᱱ ᱫᱚᱨᱠᱟᱨ, ᱚᱱᱟ ᱢᱟᱱᱱᱚᱛᱟ ᱵᱟᱝ ᱛᱟᱦᱮᱱ ᱠᱟᱱᱟ᱾ ᱨᱩᱯᱟ ᱛᱤᱨᱠᱤᱭᱟᱜ ᱱᱚᱣᱟ ᱢᱟᱨᱰᱟᱨ ᱥᱮ ᱵᱟᱝ ᱥᱩᱥᱟᱭᱤᱰ ᱧᱮᱞ ᱠᱟᱛᱮ ᱤᱧ ᱱᱚᱣᱟ ᱜᱤᱧ ᱟᱥᱚᱜᱼᱟ ᱡᱮ ᱟᱹᱰᱤᱜᱟᱱ ᱪᱟᱹᱠᱨᱤ ᱵᱟᱞᱟ ᱠᱩᱲᱤ ᱟᱯᱮ ᱯᱮ ᱥᱩᱫᱷᱨᱟᱹᱜ ᱛᱟᱵᱚᱱᱟ ᱟᱨ ᱯᱮ ᱵᱟᱹᱜᱤᱭ ᱛᱟᱵᱚᱱᱟ᱾ ᱚᱠᱚᱭ ᱡᱩᱫᱤ ᱯᱮ ᱞᱟᱭᱤᱱ ᱯᱮ ᱢᱟᱨᱟᱣᱮᱫ ᱠᱟᱱ ᱨᱮᱦᱚᱸ ᱫᱤᱠᱩ ᱠᱚᱲᱟ ᱥᱚᱸᱜᱮ, ᱤᱧ ᱢᱮᱛᱟ ᱯᱮᱭᱟ ᱵᱟᱹᱭ ᱵᱟᱹᱭ ᱛᱮ, ᱵᱟᱹᱭ ᱵᱟᱹᱭ ᱛᱮ ᱫᱤᱠᱩ ᱠᱚᱲᱟ ᱥᱚᱸᱜᱮ ᱞᱟᱭᱤᱱ ᱫᱚ ᱢᱟᱨᱟᱣ ᱫᱚ ᱵᱟᱹᱜᱤ ᱛᱟᱵᱚᱱ ᱯᱮ᱾ ᱟᱨ ᱥᱟᱱᱛᱟᱲ ᱥᱮ ᱵᱟᱝ ᱟᱹᱫᱤᱵᱟᱹᱥᱤ ᱠᱚᱲᱟ ᱜᱮ, ᱡᱟᱦᱟᱸᱭ ᱠᱚᱲᱟ ᱜᱮ ᱟᱯᱮ ᱵᱟᱯᱞᱟ ᱠᱚᱯᱮ᱾ ᱤᱧᱟᱹᱜ ᱢᱮᱱ ᱨᱮᱫᱚ ST reservation ᱨᱮᱱ ᱡᱟᱦᱟᱸᱭ ᱠᱚᱲᱟ ᱜᱮ ᱟᱯᱮ ᱫᱚ ᱵᱟᱯᱞᱟ ᱠᱚ ᱛᱟᱵᱚᱱ ᱯᱮ᱾ ᱮᱱᱠᱷᱟᱱ ᱟᱵᱚᱣᱟᱜ ST reservation ᱡᱟᱦᱟᱸ ᱢᱟᱱᱱᱚᱛᱟ ᱨᱮᱭᱟᱜ ᱢᱮᱱᱟᱜᱼᱟ, ᱡᱟᱦᱟᱸ ᱫᱚ ᱟᱵᱚ ᱢᱩᱞᱞᱚ ᱵᱚᱱ ᱧᱟᱢ ᱮᱫᱟ, ᱡᱟᱦᱟᱸ ᱥᱮ ᱵᱟᱝ ᱜᱚᱵᱷᱢᱮᱱᱴ ᱥᱮᱫ ᱠᱷᱚᱡ ᱟᱵᱚ ᱡᱟᱦᱟᱸ ᱥᱟᱵᱥᱤᱰᱤ ᱵᱚᱱ ᱧᱟᱢ ᱮᱫᱟ ST reservation ᱨᱮᱭᱟᱜ, ᱱᱚᱣᱟ ᱢᱤᱫᱴᱮᱱ ᱴᱤᱠᱟᱹᱣ ᱛᱟᱦᱮᱱᱟ᱾ ᱟᱨ ᱡᱩᱫᱤ ᱟᱯᱮ ᱡᱩᱫᱤ ᱚᱱᱠᱟ ᱫᱤᱠᱩ ᱴᱷᱮᱱ, ᱦᱟᱭᱟᱨ ᱠᱟᱥᱴ ᱴᱷᱮᱱ ᱥᱮ ᱮᱴᱟᱜ ᱠᱟᱥᱴ ᱴᱷᱮᱱ ᱯᱮ ᱡᱟᱶᱟᱭᱚᱜᱼᱟ, ᱛᱟᱦᱚᱞᱮ ᱠᱷᱟᱱ ᱫᱚ ᱱᱚᱣᱟ ST reservation ᱪᱟᱵᱟᱜᱼᱟ᱾ ᱢᱟᱱᱮ ᱠᱷᱟᱹᱞᱤ ᱟᱯᱮ ᱞᱟᱹᱜᱤᱫ ᱜᱮᱯᱮ ᱪᱤᱱᱛᱟᱹᱜ ᱠᱟᱱᱟ, ᱯᱷᱤᱭᱩᱪᱟᱨ ᱨᱮ ᱡᱟᱦᱟᱸᱭ ᱠᱚ ᱜᱤᱫᱽᱨᱟᱹ ᱠᱚ ᱦᱩᱭᱩᱜᱚᱜ ᱠᱟᱱ ᱜᱤᱫᱽᱨᱟᱹ ᱠᱚ ᱞᱟᱹᱜᱤᱫ, ᱩᱱᱠᱩ ᱠᱚ ᱞᱟᱹᱜᱤᱫ ᱫᱚ ᱵᱟᱯᱮ ᱪᱤᱱᱛᱟᱹᱜ ᱠᱟᱱᱟ᱾ ᱯᱷᱤᱭᱩᱪᱟᱨ ᱨᱮᱭᱟᱜ ᱦᱤᱡᱩᱜ ᱠᱟᱱ ᱠᱚ ᱟᱵᱚᱨᱮᱱ ᱱᱟᱜᱟᱢ ᱜᱤᱫᱽᱨᱟᱹ ᱠᱚ, ᱩᱱᱠᱩ ᱞᱟᱹᱜᱤᱫ ᱦᱚᱸ ᱪᱤᱱᱛᱟᱹ ᱫᱷᱟᱨᱟᱭ ᱛᱟᱵᱚᱱ ᱯᱮ ᱟᱨ ᱥᱟᱶᱛᱟ ᱥᱚᱢᱟᱡᱽ ᱨᱮᱜᱮ ᱵᱟᱯᱞᱟᱜ ᱛᱟᱵᱚᱱ ᱯᱮ᱾ ᱨᱩᱯᱟ ᱛᱤᱨᱠᱤ ᱛᱤᱦᱤᱧ ᱫᱤᱠᱩ ᱠᱚᱲᱟ ᱥᱚᱸᱜᱮ ᱩᱱᱤ ᱞᱚᱴᱜᱷᱚᱴ ᱛᱟᱦᱮᱸ ᱠᱟᱛᱮ ᱨᱮ ᱛᱤᱦᱤᱧ ᱩᱱᱤᱭᱟᱜ ᱜᱚᱡ ᱮᱱᱟᱭ᱾ ᱪᱟᱞᱟᱣ ᱦᱚᱪᱚᱱᱮ, ᱩᱱᱤ ᱥᱚᱨᱜᱚᱯᱩᱨᱤ ᱨᱮᱜᱮ ᱪᱟᱞᱟᱣ ᱛᱟᱦᱮᱸ ᱦᱚᱪᱚᱣᱟᱱᱮ, ᱡᱟᱭᱜᱟᱭ ᱧᱟᱢ ᱢᱟ ᱥᱚᱨᱜᱚᱯᱩᱨᱤ ᱨᱮ᱾ ᱢᱮᱱᱠᱷᱟᱱ ᱛᱤᱦᱤᱧ ᱧᱮᱞ ᱯᱮ, ᱩᱱᱤ ᱨᱩᱯᱟ ᱛᱤᱨᱠᱤ ᱥᱚᱢᱟᱡᱽ ᱞᱚᱴᱚᱢ ᱠᱟᱛᱮ, ᱥᱚᱢᱟᱡᱽ ᱫᱮᱭᱟ ᱠᱟᱛᱮ, ST reservation ᱨᱮᱭᱟᱜ ᱠᱟᱛᱷᱟ ᱵᱟᱝ ᱜᱩᱱᱟᱹᱱ ᱠᱟᱛᱮ ᱩᱱᱤ ᱫᱤᱠᱩ ᱠᱚᱲᱟ ᱥᱚᱸᱜᱮ ᱮ ᱪᱟᱞᱟᱜ ᱠᱟᱱ ᱛᱟᱦᱮᱱᱟ ᱟᱨ ᱫᱤᱠᱩ ᱠᱚᱲᱟ ᱥᱚᱸᱜᱮ ᱩᱱᱤ ᱵᱟᱯᱞᱟᱜ ᱮ ᱨᱤᱠᱟᱹ ᱞᱮᱫᱟ ᱡᱮ ᱩᱱᱤ ᱵᱟᱯᱞᱟ ᱠᱚᱜᱼᱟᱭ᱾ ᱡᱟᱭᱦᱳᱠ, ᱢᱟᱨᱰᱟᱨ ᱠᱟᱱᱟ ᱥᱮ ᱥᱩᱭᱥᱟᱭᱤᱰ ᱠᱟᱱᱟ, ᱚᱱᱟ ᱫᱚ ᱟᱭᱤᱱᱡᱤᱵᱤ ᱨᱮᱱ ᱦᱚᱲ ᱢᱮᱱᱟᱜ ᱠᱚᱣᱟ, ᱯᱩᱞᱤᱥ ᱯᱨᱚᱥᱟᱥᱚᱱ ᱢᱮᱱᱟᱜᱼᱟ, ᱯᱩᱞᱤᱥ ᱢᱮᱱᱟᱜ ᱠᱚᱣᱟ, ᱠᱳᱨᱴ ᱠᱟᱪᱷᱟᱨᱤ ᱢᱮᱱᱟᱜᱼᱟ, ᱩᱱᱠᱩ ᱠᱚ ᱧᱮᱞᱟ᱾ ᱢᱮᱱᱠᱷᱟᱱ ᱡᱚᱛᱚ ᱠᱷᱚᱱ ᱞᱟᱹᱴᱩ ᱠᱟᱛᱷᱟ ᱫᱚ ᱱᱩᱭ ᱥᱚᱢᱟᱡᱽ ᱫᱮᱭᱟ ᱠᱟᱛᱮ ᱪᱟᱞᱟᱜ ᱠᱟᱱ ᱛᱟᱦᱮᱱᱟ᱾ ᱱᱚᱣᱟ ᱫᱚ ᱮᱠᱫᱚᱢ ᱵᱟᱝ ᱴᱷᱤᱠ ᱠᱟᱱᱟ, ᱟᱨ ᱡᱟᱦᱟᱸᱴᱟᱜ ᱥᱚᱢᱟᱡᱽ ᱨᱮᱱ ᱦᱚᱲ ᱜᱮ ᱱᱚᱣᱟ ᱫᱚ ᱴᱷᱤᱠ ᱵᱟᱠᱚ ᱢᱮᱛᱟᱜᱼᱟ᱾ ᱢᱮᱱᱠᱷᱟᱱ ᱛᱤᱦᱤᱧ ᱛᱟᱦᱚᱸ ᱨᱮᱦᱚᱸ ᱚᱱᱟ ᱥᱚᱢᱟᱡᱽ ᱨᱮᱱ ᱦᱚᱲ ᱜᱮ ᱨᱩᱯᱟ ᱛᱤᱨᱠᱤᱭᱟᱜ CBI ᱛᱚᱫᱚᱱᱛᱚ ᱦᱩᱭᱩᱜ ᱢᱟ, ᱟᱨ ᱱᱚᱣᱟ ᱫᱚ ᱢᱟᱨᱰᱟᱨ ᱠᱟᱱᱟ, ᱟᱨ ᱨᱩᱯᱟ ᱛᱤᱨᱠᱤ ᱫᱚᱠᱚ ᱜᱚᱡ ᱟᱠᱟᱫᱮᱭᱟ, ᱱᱚᱣᱟ ᱢᱮᱱᱛᱮ ᱛᱤᱦᱤᱧ ᱠᱷᱟᱹᱞᱤ ᱡᱷᱟᱲᱠᱷᱚᱸᱰ ᱨᱮᱫᱚ ᱵᱟᱝ, ᱵᱷᱟᱨᱚᱛ ᱨᱮᱭᱟᱜ ᱮᱴᱟᱜ ᱮᱴᱟᱜ ᱥᱴᱮᱴ ᱨᱮᱦᱚᱸ, ᱨᱟᱡᱽᱡᱚ ᱨᱮᱦᱚᱸ ᱛᱤᱦᱤᱧ ᱠᱚ ᱟᱱᱫᱳᱞᱚᱱ ᱮᱫᱟ ᱡᱮ ᱨᱩᱯᱟ ᱛᱤᱨᱠᱤ ᱫᱚ ᱢᱟᱨᱰᱟᱨ ᱦᱩᱭ ᱠᱟᱱᱟ, CBI ᱛᱚᱫᱚᱱᱛᱚ ᱧᱟᱢ ᱨᱮᱭᱟᱜ ᱫᱚᱨᱠᱟᱨ᱾ ᱛᱤᱦᱤᱧ ᱫᱤᱥᱚᱢ ᱨᱮᱱ ᱦᱚᱲ ᱤᱱᱤ ᱨᱩᱯᱟ ᱛᱤᱨᱠᱤ ᱞᱟᱹᱜᱤᱫ ᱠᱚ ᱞᱟᱹᱲᱦᱟᱹᱭᱚᱜ ᱠᱟᱱᱟ ᱠᱚ ᱟᱨ ᱠᱚ ᱠᱷᱚᱡᱚᱜᱚᱜ ᱠᱟᱱᱟ ᱡᱮ ᱩᱱᱤᱭᱟᱜ CBI ᱛᱚᱫᱚᱱᱛᱚ ᱦᱩᱭᱩᱜ ᱫᱚᱨᱠᱟᱨ᱾ ᱛᱤᱦᱤᱧ ᱡᱩᱫᱤ ᱨᱩᱯᱟ ᱛᱤᱨᱠᱤ ᱡᱟᱶᱟᱭ ᱠᱚᱜᱼᱟ ᱦᱩᱱᱟᱹᱝ, ᱦᱚᱭᱛᱳ ᱵᱟᱠᱚ ᱵᱟᱰᱟᱭ ᱠᱮᱭᱟ ᱚᱠᱚᱭ ᱦᱚᱸ᱾ ᱛᱚ ᱟᱯᱮ ᱯᱮ ᱧᱮᱞᱮᱫ ᱠᱟᱱ ᱜᱮᱭᱟ ᱡᱮ ᱨᱩᱯᱟ ᱛᱤᱨᱠᱤ ᱚᱱᱟ ᱥᱚᱢᱟᱡᱽ ᱵᱟᱭ ᱠᱩᱥᱤᱭᱟᱜ ᱠᱟᱱ ᱛᱟᱦᱮᱸ ᱨᱮᱦᱚᱸ, ᱛᱤᱦᱤᱧ ᱨᱩᱯᱟ ᱛᱤᱨᱠᱤ ᱞᱟᱹᱜᱤᱫ ᱛᱤᱱᱟᱹᱜ ᱫᱤᱥᱚᱢ ᱨᱮᱱ ᱦᱚᱲ, ᱚᱱᱟ ᱥᱚᱢᱟᱡᱽ ᱨᱮᱱ ᱦᱚᱲ ᱜᱮᱠᱚ ᱦᱮᱡ ᱞᱟᱦᱟ ᱟᱠᱟᱱᱟ᱾ ᱛᱚ ᱚᱱᱟᱛᱤᱧ ᱢᱮᱱᱫᱟ, ᱩᱱᱟᱹᱜ ᱢᱚᱡᱽ ᱥᱚᱢᱟᱡᱽ, ᱩᱱᱟᱹᱜ ᱱᱤᱨᱚᱲ ᱥᱚᱢᱟᱡᱽ, ᱩᱱᱟᱹᱜ ᱢᱚᱡᱽ ᱥᱳᱥᱟᱭᱴᱤ ᱫᱚ ᱚᱠᱟ ᱨᱮᱦᱚᱸ ᱵᱟᱯᱮ ᱧᱟᱢᱟ᱾ ᱫᱤᱠᱩ ᱴᱷᱮᱡ ᱫᱚ ᱥᱳᱥᱟᱭᱴᱤ ᱢᱮᱱᱛᱮ, ᱥᱚᱢᱟᱡᱽ ᱢᱮᱱᱛᱮ ᱪᱮᱫ ᱦᱚᱸ ᱵᱟᱹᱱᱩᱜᱼᱟ᱾ ᱠᱷᱟᱹᱞᱤ ᱞᱳᱵᱷᱤ ᱞᱟᱞᱥᱟ ᱛᱮᱜᱮ ᱯᱮᱨᱮᱡ ᱟᱠᱟᱱᱟ ᱩᱱᱠᱩᱣᱟᱜ ᱥᱚᱢᱟᱡᱽ ᱫᱚ᱾ ᱚᱱᱟᱛᱤᱧ ᱢᱮᱱᱫᱟ, ᱟᱵᱚᱣᱟᱜ ᱥᱟᱶᱛᱟ ᱥᱚᱢᱟᱡᱽ ᱥᱮ ᱵᱟᱝ ᱟᱵᱚᱣᱟᱜ ᱟᱹᱫᱤᱵᱟᱹᱥᱤ ᱥᱚᱢᱟᱡᱽ ᱨᱮᱭᱟᱜ ᱠᱚᱢᱤᱭᱩᱱᱤᱴᱤ ᱫᱚ ᱟᱹᱰᱤ ᱢᱚᱡᱟ, ᱥᱤᱥᱴᱮᱢ ᱟᱹᱰᱤ ᱢᱚᱡᱽ ᱛᱟᱵᱚᱱᱟ᱾ ᱟᱨ ᱟᱹᱫᱤᱵᱟᱹᱥᱤ ᱠᱚᱲᱟ ᱠᱚ ᱟᱹᱰᱤ ᱢᱚᱡᱽ ᱠᱚ, ᱟᱹᱰᱤ ᱟᱸᱴ ᱠᱚ ᱵᱮᱥᱴᱟ, ᱡᱟᱦᱟᱸ ᱫᱚ ᱟᱭᱳ ᱦᱚᱲ ᱫᱩᱞᱟᱹᱲ ᱠᱚ ᱵᱟᱰᱟᱭᱟ᱾ ᱱᱩᱠᱩ ᱟᱹᱫᱤᱵᱟᱹᱥᱤ ᱠᱚᱲᱟ ᱫᱚ ᱫᱤᱠᱩ ᱠᱚᱲᱟ ᱞᱮᱠᱟ ᱰᱤᱵᱷᱳᱨᱥ ᱫᱚ, ᱢᱤᱫ ᱵᱟᱨ ᱠᱟᱛᱷᱟ ᱛᱮ ᱰᱤᱵᱷᱳᱨᱥ ᱫᱚ ᱵᱟᱠᱚ ᱵᱟᱰᱟᱭᱟ᱾ ᱟᱨ ᱟᱹᱫᱤᱵᱟᱹᱥᱤ ᱠᱚᱲᱟ ᱜᱮᱠᱚ ᱢᱚᱡᱟ᱾ ᱚᱱᱟᱛᱤᱧ ᱢᱮᱱᱟ, ᱟᱹᱫᱤᱵᱟᱹᱥᱤ ᱠᱚᱲᱟ ᱠᱚᱜᱮ ᱟᱯᱮ ᱡᱟᱶᱟᱭ ᱢᱮᱱᱛᱮ ᱦᱟᱛᱟᱣ ᱠᱚ ᱛᱟᱵᱚᱱ ᱯᱮ᱾ ᱟᱨ ᱟᱹᱫᱤᱵᱟᱹᱥᱤ ᱠᱚᱲᱟ ᱴᱷᱮᱡ ᱜᱮ ᱟᱯᱮ ᱡᱟᱶᱟᱭᱚᱜ ᱛᱟᱵᱚᱱ ᱯᱮ᱾ ᱟᱹᱫᱤᱵᱟᱹᱥᱤ ᱠᱚᱲᱟ ᱴᱷᱮᱡ ᱜᱮ ᱟᱯᱮ ᱡᱟᱶᱟᱭᱚᱜ ᱛᱟᱵᱚᱱ ᱯᱮ, ᱪᱟᱹᱠᱨᱤ ᱵᱟᱞᱟ ᱠᱩᱲᱤ ᱠᱚ᱾ ᱟᱨ ᱥᱮ ᱵᱟᱝ ᱚᱞᱚᱜ ᱯᱟᱲᱦᱟᱜ ᱠᱩᱲᱤ ᱠᱚᱦᱚᱸ ᱟᱯᱮ ᱚᱱᱠᱟ ᱫᱤᱠᱩ ᱠᱚᱲᱟ ᱴᱷᱮᱡ ᱟᱞᱚᱯᱮ ᱡᱟᱶᱟᱭᱚᱜ ᱛᱟᱵᱚᱱᱟ᱾ ᱥᱟᱶᱛᱟ ᱨᱮᱭᱟᱜ ᱫᱩᱞᱟᱹᱲ ᱟᱹᱜᱩᱭ ᱛᱟᱵᱚᱱ ᱯᱮ, ᱥᱚᱢᱟᱡᱽ ᱨᱮᱭᱟᱜ ᱪᱤᱱᱛᱟᱹ ᱫᱷᱟᱨᱟ ᱟᱹᱜᱩᱭ ᱛᱟᱵᱚᱱ ᱯᱮ, ᱟᱨ ᱥᱟᱶᱛᱟ ᱨᱮᱜᱮ ᱴᱤᱠᱟᱹᱣ ᱛᱟᱦᱮᱱ ᱛᱟᱵᱚᱱ ᱯᱮ᱾ ST reservation ᱴᱤᱠᱟᱹᱣ ᱞᱟᱹᱜᱤᱫ ᱥᱟᱶᱛᱟ ᱨᱮᱜᱮ ᱡᱟᱶᱟᱭᱚᱜ ᱛᱟᱵᱚᱱ ᱯᱮ᱾ ᱥᱚᱢᱟᱡᱽ ᱱᱤᱨᱚᱲ ᱫᱚᱦᱚᱭ ᱞᱟᱹᱜᱤᱫ ᱥᱚᱢᱟᱡᱽ ᱨᱮᱭᱟᱜ ᱪᱤᱱᱛᱟᱹ ᱫᱷᱟᱨᱟ ᱟᱹᱜᱩᱭ ᱛᱟᱵᱚᱱ ᱯᱮ, ᱟᱨ ᱥᱚᱢᱟᱡᱽ ᱨᱮᱜᱮ ᱛᱟᱦᱮᱱ ᱛᱟᱵᱚᱱ ᱯᱮ᱾ ᱢᱟ ᱮᱱᱠᱷᱟᱱ ᱱᱤᱭᱟᱹ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱢᱚᱡᱽ ᱯᱮ ᱵᱩᱡᱷᱟᱹᱣ ᱞᱮᱠᱷᱟᱡ ᱞᱟᱭᱤᱠ ᱟᱜ ᱯᱮ, ᱟᱨ ᱱᱟᱣᱟ ᱜᱮ ᱠᱷᱟᱡ ᱯᱮ ᱥᱟᱵᱥᱠᱨᱟᱭᱤᱵ ᱯᱮ, ᱟᱨ ᱱᱤᱭᱟᱹ ᱵᱷᱤᱰᱤᱭᱳ ᱯᱮ ᱫᱟᱲᱮᱭᱟᱜ ᱠᱷᱟᱱ ᱠᱚᱢ ᱥᱮ ᱠᱚᱢ ᱢᱤᱫ ᱦᱚᱲ ᱴᱷᱮᱱ ᱜᱟᱱ ᱥᱮᱭᱟᱨ ᱛᱟᱵᱚᱱ ᱯᱮ᱾ ᱢᱟ ᱮᱱᱠᱷᱟᱱ ᱡᱚᱦᱟᱨ᱾